ᱱᱤᱭᱟᱹ ᱫᱚ ᱠᱞᱟᱥ 6 ᱨᱮᱭᱟᱜ 1.1 ᱨᱮᱭᱟᱜ ᱚᱝᱠᱚ ᱠᱟᱱᱟ᱾ ᱛᱚ ᱱᱚᱰᱮ ᱯᱩᱭᱞᱩ ᱚᱝᱠᱚ ᱡᱟᱦᱟᱸ ᱢᱮᱱᱟᱜ, ᱚᱱᱟ ᱚᱝᱠᱚ ᱜᱮ ᱠᱚᱨᱟᱣ ᱠᱟᱛᱮ ᱤᱧ ᱩᱫᱩᱜ ᱟᱵᱚᱱᱟ ᱪᱮᱫ ᱞᱮᱠᱟ᱾ ᱛᱚ ᱫᱮᱞᱟ ᱚᱱᱟ ᱜᱮᱵᱚᱱ ᱧᱮᱞᱟ᱾ ᱱᱤᱛᱚᱜ ᱧᱮᱞ ᱯᱮ ᱯᱩᱭᱞᱩ ᱚᱝᱠᱚ ᱪᱮᱫ ᱞᱮᱠᱟ᱾ ᱱᱚᱰᱮ ᱧᱮᱞ ᱯᱮ, ᱱᱚᱰᱮ ᱢᱮᱱᱟᱜᱼᱟ, ᱪᱮᱫ ᱢᱮᱱᱟᱜᱼᱟ? 20 ᱯᱞᱟᱥ 8 ᱢᱮᱱᱟᱜᱼᱟ, ᱵᱷᱟᱜᱽ 4 ᱢᱟᱭᱱᱟᱥ 2 ᱢᱮᱱᱟᱜᱼᱟ᱾ ᱛᱚ ᱡᱚᱠᱷᱚᱱ ᱱᱚᱝᱠᱟ ᱚᱝᱠᱚ ᱛᱟᱦᱮᱱᱟ, ᱛᱚ ᱱᱤᱭᱟᱹ ᱚᱝᱠᱚ ᱨᱮᱭᱟᱜ ᱢᱤᱫᱴᱮᱡ ᱯᱷᱚᱨᱢᱩᱞᱟ ᱢᱮᱱᱟᱜᱼᱟ, ᱚᱱᱟ ᱯᱷᱚᱨᱢᱩᱞᱟ ᱜᱤᱧ ᱞᱟᱹᱭ ᱟᱵᱚᱱ ᱠᱟᱱᱟ᱾ ᱚᱱᱟ ᱯᱷᱚᱨᱢᱩᱞᱟ ᱫᱚ ᱠᱟᱱᱟ ᱵᱚᱫᱢᱟᱥ᱾ ᱛᱚ ᱵᱚᱫᱢᱟᱥ ᱪᱮᱫ ᱠᱟᱱᱟ, ᱚᱱᱟ ᱜᱤᱧ ᱞᱟᱹᱭ ᱟᱵᱚᱱ ᱠᱟᱱᱟ᱾ ᱵᱚᱫᱢᱟᱥ ᱫᱚ ᱪᱮᱫ ᱠᱟᱱᱟ? ᱡᱮᱭᱥᱮ B ᱛᱮ ᱦᱩᱭᱩᱜ ᱠᱟᱱᱟ ᱵᱨᱮᱠᱮᱴ, O ᱛᱮ ᱦᱩᱭᱩᱜ ᱠᱟᱱᱟ ᱚᱯᱷ, ᱟᱨ D ᱛᱮ ᱦᱩᱭᱩᱜ ᱠᱟᱱᱟ ᱰᱤᱵᱷᱤᱥᱚᱱ, ᱢᱟᱱᱮ ᱵᱷᱟᱜᱽ, ᱟᱨ M ᱛᱮ ᱦᱩᱭᱩᱜ ᱠᱟᱱᱟ ᱢᱟᱞᱴᱤᱯᱮᱞ, ᱢᱟᱱᱮ ᱜᱩᱱ, ᱟᱨ A ᱛᱮ ᱮᱰᱤᱥᱚᱱ, ᱮᱰᱤᱥᱚᱱ ᱢᱟᱱᱮ ᱡᱳᱜᱽ, ᱟᱨ S ᱛᱮ ᱦᱩᱭᱩᱜ ᱠᱟᱱᱟ ᱥᱟᱵᱥᱴᱤᱴᱤᱭᱩᱥᱚᱱ, ᱥᱟᱵᱥᱴᱤᱴᱤᱭᱩᱥᱚᱱ ᱵᱤᱭᱳᱜᱽ᱾ ᱱᱤᱛᱚᱜ ᱧᱮᱞ ᱯᱮ, ᱡᱚᱠᱷᱚᱱ ᱱᱚᱝᱠᱟ ᱱᱤᱭᱟᱹ ᱱᱚᱝᱠᱟᱱᱟᱜ ᱚᱝᱠᱚ ᱵᱚᱱ ᱠᱚᱨᱟᱣᱟ, ᱛᱚ ᱱᱤᱭᱟᱹ ᱚᱝᱠᱚ ᱨᱮᱵᱚᱱ ᱧᱮᱞᱟ ᱱᱤᱭᱟᱹ ᱵᱚᱫᱢᱟᱥ ᱨᱩᱞ ᱯᱷᱚᱞᱳᱭ ᱦᱩᱭᱩᱜᱼᱟ᱾ ᱪᱮᱫ ᱞᱮᱠᱟ ᱯᱷᱚᱞᱳᱭ ᱦᱩᱭᱩᱜᱼᱟ? ᱡᱩᱫᱤ ᱱᱚᱝᱠᱟᱱᱟᱜ ᱚᱝᱠᱚ ᱨᱮ ᱱᱚᱰᱮ ᱧᱮᱞ ᱯᱮ ᱵᱨᱮᱠᱮᱴ ᱢᱮᱱᱟᱜᱼᱟ, ᱡᱚᱛᱚ ᱠᱷᱚᱱ ᱞᱟᱦᱟ ᱨᱮ ᱵᱨᱮᱠᱮᱴ ᱨᱮᱭᱟᱜ ᱵᱚᱱ ᱠᱟᱹᱢᱤᱭᱟ᱾ ᱡᱩᱫᱤ ᱵᱨᱮᱠᱮᱴ ᱵᱟᱹᱱᱩᱜᱼᱟ, ᱛᱟᱦᱚᱞᱮ ᱚᱯᱷ ᱵᱚᱱ ᱧᱮᱞᱟ, ᱡᱩᱫᱤ ᱚᱯᱷ ᱵᱟᱹᱱᱩᱜ ᱠᱷᱟᱡ ᱵᱷᱟᱜᱽ ᱨᱮᱭᱟᱜ, ᱚᱱᱠᱟ ᱚᱱᱠᱟ ᱯᱚᱨ ᱯᱚᱨ ᱡᱟ ᱢᱮᱱᱟᱜᱼᱟ ᱚᱱᱟ ᱦᱤᱥᱟᱹᱵ ᱵᱚᱱ ᱠᱟᱹᱢᱤᱭᱟ᱾ ᱛᱚ ᱚᱱᱟᱜᱮ ᱪᱮᱫ ᱞᱮᱠᱟ ᱵᱚᱱ ᱠᱚᱨᱟᱣᱟ, ᱚᱱᱟᱜᱮ ᱢᱤᱫᱴᱮᱱ ᱩᱫᱩᱜ ᱟᱵᱚᱱ ᱠᱟᱱᱟ᱾ ᱱᱤᱛᱚᱜ ᱧᱮᱞ ᱯᱮ, ᱱᱚᱰᱮ 20 ᱢᱮᱱᱟᱜᱼᱟ, ᱡᱳᱜᱽ 8 ᱢᱮᱱᱟᱜᱼᱟ, ᱵᱷᱟᱜᱽ ᱵᱨᱮᱠᱮᱴ ᱢᱮᱱᱟᱜᱼᱟ, 4 ᱢᱟᱭᱱᱟᱥ 2 ᱢᱮᱱᱟᱜᱼᱟ᱾ ᱛᱚ ᱡᱚᱠᱷᱚᱱ ᱱᱚᱝᱠᱟ ᱛᱟᱦᱮᱱᱟ, ᱱᱤᱛᱚᱜ ᱧᱮᱞ ᱯᱮ ᱵᱚᱫᱢᱟᱥ ᱨᱮᱭᱟᱜ ᱱᱤᱭᱚᱢ ᱯᱮ ᱧᱮᱞ ᱞᱮᱠᱷᱟᱱ ᱡᱚᱛᱚ ᱠᱷᱚᱱ ᱞᱟᱦᱟ ᱵᱨᱮᱠᱮᱴ, ᱛᱚ ᱱᱚᱰᱮ ᱵᱨᱮᱠᱮᱴ ᱵᱚᱱ ᱧᱮᱞᱟ, ᱵᱨᱮᱠᱮᱴ ᱢᱮᱱᱟᱜᱼᱟ, ᱛᱟᱦᱚᱞᱮ ᱵᱨᱮᱠᱮᱴ ᱵᱷᱤᱛᱨᱤ ᱨᱮᱭᱟᱜ ᱵᱚᱱ ᱠᱟᱹᱢᱤᱭᱟ᱾ ᱛᱚ ᱪᱮᱫ ᱞᱮᱠᱟᱧ ᱠᱚᱨᱟᱣᱟ, ᱚᱱᱟᱜᱮ 20 ᱡᱳᱜᱽ 8 ᱵᱷᱟᱜᱽ, ᱱᱤᱛᱚᱜ ᱵᱨᱮᱠᱮᱴ ᱵᱷᱤᱛᱨᱤ ᱨᱮᱭᱟᱜ ᱡᱟ ᱢᱮᱱᱟᱜᱼᱟ ᱪᱮᱫ ᱞᱮᱠᱟ ᱦᱩᱭᱩᱜᱼᱟ ᱚᱱᱠᱟ ᱠᱟᱹᱢᱤ ᱦᱩᱭᱩᱜᱼᱟ᱾ ᱡᱮᱭᱥᱮ 4 ᱠᱷᱚᱱ 2 ᱮᱢ ᱵᱟᱫ ᱠᱷᱟᱡ ᱛᱟᱦᱚᱞᱮ ᱦᱩᱭᱩᱜ ᱠᱟᱱᱟ 2, ᱦᱩᱭᱱᱟ᱾ ᱱᱤᱛᱚᱜ ᱪᱮᱫ ᱵᱨᱮᱠᱮᱴ ᱯᱚᱨᱮ ᱚᱯᱷ ᱵᱟᱹᱱᱩᱜᱼᱟ, ᱵᱷᱟᱜᱽ ᱢᱮᱱᱟᱜᱼᱟ, ᱛᱟᱦᱚᱞᱮ ᱵᱷᱟᱜᱽ ᱨᱮᱭᱟᱜ ᱤᱧ ᱠᱟᱹᱢᱤᱭᱟ᱾ 20 ᱤᱧ ᱚᱢ ᱠᱮᱫᱟ, ᱡᱳᱜᱽ, ᱱᱤᱛᱚᱜ ᱧᱮᱞ ᱯᱮ ᱱᱚᱰᱮ 2 ᱛᱮ 8 ᱯᱮ ᱵᱷᱟᱜᱽ ᱞᱮᱠᱷᱟᱡ 2 ᱪᱟᱨᱮ 8, 4 ᱦᱩᱭᱱᱟ᱾ ᱟᱨ 20 ᱟᱨ 4 ᱯᱮ ᱡᱳᱜᱽ ᱞᱮᱠᱷᱟᱡ ᱛᱤᱱᱟᱹᱜ? 24᱾ ᱱᱤᱭᱟᱹ ᱜᱮ ᱮᱱᱥᱟᱨ᱾ ᱥᱮᱠᱮᱱᱰᱟᱜ ᱚᱝᱠᱚ ᱪᱮᱫ ᱞᱮᱠᱟ ᱵᱚᱱ ᱠᱚᱨᱟᱣᱟ ᱚᱱᱟᱜᱤᱧ ᱩᱫᱩᱜ ᱟᱵᱚᱱ ᱠᱟᱱᱟ᱾ ᱧᱮᱞ ᱯᱮ ᱱᱚᱰᱮ ᱪᱮᱫ ᱢᱮᱱᱟᱜᱼᱟ, ᱱᱚᱰᱮ ᱪᱮᱫ ᱵᱚᱫᱢᱟᱥ ᱨᱩᱞ ᱯᱮ ᱧᱮᱞ ᱞᱮᱠᱷᱟᱡ ᱵᱟᱱᱟᱨ ᱜᱮ ᱵᱨᱮᱠᱮᱴ ᱢᱮᱱᱟᱜᱼᱟ᱾ ᱛᱟᱦᱚᱞᱮ ᱞᱟᱦᱟ ᱫᱚ ᱵᱨᱮᱠᱮᱴ ᱨᱮᱭᱟᱜ ᱵᱚᱱ ᱠᱟᱹᱢᱤᱭᱟ᱾ ᱛᱚ ᱵᱨᱮᱠᱮᱴ ᱨᱮᱭᱟᱜ ᱪᱮᱫ ᱞᱮᱠᱟ ᱵᱚᱱ ᱠᱟᱹᱢᱤᱭᱟ? 20 ᱟᱨ 8 ᱤᱧ ᱡᱳᱜᱽ ᱞᱮᱠᱷᱟᱡ ᱛᱤᱱᱟᱹᱜ ᱦᱩᱭᱩᱜ ᱠᱟᱱᱟ? 28᱾ ᱟᱨ ᱱᱤᱭᱟᱹ ᱵᱷᱟᱜᱽ ᱤᱧ ᱯᱷᱮᱰ ᱠᱮᱫᱟ, ᱟᱨ 4 ᱠᱷᱚᱡ 2 ᱤᱧ ᱵᱟᱫ ᱠᱷᱟᱡ ᱛᱤᱱᱟᱹᱜ ᱦᱩᱭᱩᱜ ᱠᱟᱱᱟ? 2᱾ ᱚᱞ ᱠᱤᱫᱟᱹᱧ᱾ ᱱᱤᱛᱚᱜ ᱱᱤᱭᱟᱹ 2 ᱛᱮ 28 ᱤᱧ ᱵᱷᱟᱜᱟ, 2 ᱛᱮ 28 ᱤᱧ ᱵᱷᱟᱜᱟ, 14 ᱦᱩᱭᱩᱜ ᱠᱟᱱᱟ᱾ ᱱᱤᱭᱟᱹ ᱜᱮ ᱮᱱᱥᱟᱨ᱾ ᱱᱤᱛᱚᱜ ᱧᱮᱞ ᱯᱮ 3 ᱱᱚᱢᱵᱚᱨ ᱚᱝᱠᱚ᱾ 3 ᱱᱚᱢᱵᱚᱨ ᱚᱝᱠᱚ ᱚᱱᱠᱟ ᱞᱮᱠᱟᱧ ᱠᱚᱨᱟᱣᱟ᱾ ᱱᱤᱛᱚᱜ ᱧᱮᱞ ᱯᱮ, ᱱᱤᱭᱟᱹ ᱦᱚᱸ ᱥᱮᱢ ᱵᱚᱫᱢᱟᱥ ᱨᱮᱭᱟᱜ ᱨᱩᱞ ᱯᱮ ᱧᱮᱞᱟ, ᱵᱨᱮᱠᱮᱴ ᱢᱮᱱᱟᱜᱼᱟ, ᱵᱨᱮᱠᱮᱴ ᱵᱷᱤᱛᱨᱤ ᱞᱟᱦᱟ ᱠᱟᱹᱢᱤ ᱦᱩᱭᱩᱜᱼᱟ᱾ ᱛᱚ ᱵᱨᱮᱠᱮᱴ ᱱᱚᱰᱮ ᱵᱟᱨᱭᱟ ᱵᱨᱮᱠᱮᱴ ᱢᱮᱱᱟᱜᱼᱟ᱾ ᱱᱤᱛᱚᱜ ᱧᱮᱞ ᱯᱮ, ᱵᱨᱮᱠᱮᱴ ᱵᱟᱦᱨᱮ ᱨᱮ ᱪᱮᱫ ᱦᱚᱸ ᱵᱟᱹᱱᱩᱜᱼᱟ᱾ ᱡᱚᱠᱷᱚᱱ ᱱᱚᱝᱠᱟ ᱵᱟᱨᱭᱟ ᱵᱨᱮᱠᱮᱴ ᱛᱟᱦᱮᱱᱟ ᱟᱨ ᱵᱨᱮᱠᱮᱴ ᱵᱟᱦᱨᱮ ᱨᱮ ᱪᱮᱫ ᱦᱚᱸ ᱵᱟᱝ ᱛᱟᱦᱮᱱᱟ, ᱡᱳᱜᱽ ᱵᱟᱝ ᱛᱟᱦᱮᱱᱟ, ᱵᱤᱭᱳᱜᱽ ᱵᱟᱝ ᱛᱟᱦᱮᱱᱟ, ᱵᱷᱟᱜᱽ ᱵᱟᱝ ᱛᱟᱦᱮᱱᱟ, ᱜᱩᱱ ᱵᱟᱝ ᱛᱟᱦᱮᱱᱟ, ᱛᱟᱦᱚᱞᱮ ᱥᱚᱵ ᱥᱚᱢᱚᱭ ᱪᱮᱫ ᱥᱟᱵ ᱦᱩᱭᱩᱜᱼᱟ? ᱡᱩᱫᱤ ᱱᱚᱝᱠᱟ ᱵᱨᱮᱠᱮᱴ ᱛᱟᱦᱮᱸ ᱞᱮᱱᱠᱷᱟᱱ ᱱᱤᱭᱟᱹ ᱵᱨᱮᱠᱮᱴ ᱵᱟᱦᱨᱮ ᱪᱮᱫ ᱦᱚᱸ ᱵᱟᱹᱱᱩᱜᱼᱟ, ᱛᱟᱦᱚᱞᱮ ᱱᱤᱭᱟᱹ ᱵᱨᱮᱠᱮᱴ ᱟᱨ ᱱᱤᱭᱟᱹ ᱵᱨᱮᱠᱮᱴ ᱨᱮᱭᱟᱜ ᱜᱩᱱᱚᱜᱼᱟ᱾ ᱛᱚ ᱪᱮᱫ ᱞᱮᱠᱟ, ᱚᱱᱟᱜᱮ ᱠᱚᱨᱟᱣ ᱠᱟᱛᱮᱧ ᱩᱫᱩᱜ ᱟᱵᱚᱱ ᱠᱟᱱᱟ᱾ ᱱᱤᱛᱚᱜ ᱧᱮᱞ ᱯᱮ, 20 ᱠᱷᱚᱡ 8 ᱯᱮ ᱵᱟᱫᱟᱜ ᱠᱷᱟᱡ ᱛᱤᱱᱟᱹᱜ ᱦᱩᱭᱩᱜ ᱠᱟᱱᱟ? 20 ᱠᱷᱚᱡ 8 ᱯᱮ ᱵᱟᱫᱟᱜ ᱠᱷᱟᱡ 12, ᱟᱨ ᱪᱮᱫ ᱦᱚᱸ ᱵᱟᱹᱱᱩᱜ ᱞᱟᱹᱜᱤᱫ ᱛᱮ ᱪᱮᱫ? ᱜᱩᱱ᱾ 4 ᱠᱷᱚᱡ 2 ᱯᱮ ᱵᱟᱫᱟᱜ ᱠᱷᱟᱡ ᱛᱤᱱᱟᱹᱜ? 2 ᱦᱩᱭᱱᱟ, ᱟᱨ 12 ᱫᱩ ᱜᱩᱱᱮ 24᱾ ᱱᱤᱭᱟᱹ ᱜᱮ ᱮᱱᱥᱟᱨ᱾ ᱱᱤᱛᱚᱜ ᱧᱮᱞ ᱯᱮ, ᱰᱤ ᱱᱚᱢᱵᱚᱨ ᱚᱝᱠᱚ᱾ ᱰᱤ ᱱᱚᱢᱵᱚᱨ ᱚᱝᱠᱚ ᱪᱮᱫ ᱞᱮᱠᱟ ᱵᱚᱱ ᱠᱚᱨᱟᱣᱟ? ᱱᱚᱰᱮ ᱱᱟᱥᱮᱭᱟᱜ ᱵᱚᱱ ᱧᱮᱞᱟ᱾ 20 ᱢᱮᱱᱟᱜᱼᱟ, ᱢᱟᱭᱱᱟᱥ ᱢᱮᱱᱟᱜᱼᱟ, 8 ᱢᱮᱱᱟᱜᱼᱟ᱾ ᱟᱵᱟᱨ ᱱᱚᱰᱮ ᱧᱮᱞ ᱯᱮ, ᱮᱨᱯᱚᱨ ᱚᱸᱰᱮ ᱪᱮᱫ ᱦᱚᱸ ᱵᱟᱹᱱᱩᱜᱼᱟ᱾ ᱛᱟᱨ ᱢᱟᱱᱮ ᱪᱮᱫ? ᱱᱚᱜᱼᱚᱭ ᱡᱮ ᱱᱚᱰᱮ ᱪᱮᱫ ᱦᱚᱸ ᱵᱟᱹᱱᱩᱜ, 8, ᱟᱨ ᱱᱚᱝᱠᱟ ᱵᱨᱮᱠᱮᱴ ᱵᱟᱦᱨᱮ ᱪᱮᱫ ᱦᱚᱸ ᱵᱟᱹᱱᱩᱜᱼᱟ, ᱱᱚᱰᱮ ᱥᱚᱝᱠᱷᱟ ᱢᱮᱱᱟᱜᱼᱟ, ᱱᱚᱰᱮ ᱡᱳᱜᱽ ᱵᱤᱭᱳᱜᱽ ᱜᱩᱱ ᱵᱷᱟᱜᱽ ᱢᱮᱱᱟᱜᱼᱟ᱾ ᱛᱚ ᱱᱤᱭᱟᱹ ᱢᱟᱱᱮ ᱜᱮ ᱱᱤᱭᱟᱹ ᱠᱟᱱᱟ ᱚᱯᱷ᱾ ᱱᱚᱰᱮ ᱪᱮᱫ ᱥᱟᱵ ᱦᱩᱭᱩᱜᱼᱟ? ᱚᱯᱷ᱾ ᱛᱚ ᱱᱤᱭᱟᱹ ᱚᱝᱠᱚ ᱪᱮᱫ ᱞᱮᱠᱟ ᱵᱚᱱ ᱠᱚᱨᱟᱣᱟ, ᱚᱱᱟᱜᱤᱧ ᱩᱫᱩᱜ ᱟᱵᱚᱱ ᱠᱟᱱᱟ᱾ 20 ᱤᱧ ᱚᱞ ᱠᱮᱫᱟ, ᱦᱮᱸ, ᱵᱨᱮᱠᱮᱴ ᱵᱷᱤᱛᱤᱨ ᱞᱟᱦᱟᱧ ᱠᱟᱹᱢᱤᱭᱟ, ᱱᱤᱭᱟᱹ ᱢᱟᱭᱱᱟᱥ ᱤᱧ ᱚᱞ ᱠᱮᱫᱟ, 8 ᱤᱧ ᱚᱞ ᱠᱮᱫᱟ᱾ ᱛᱟᱨᱯᱚᱨᱮ ᱚᱸᱰᱮ ᱵᱨᱮᱠᱮᱴ ᱵᱟᱹᱱᱩᱜᱼᱟ, ᱛᱚ ᱵᱨᱮᱠᱮᱴ ᱢᱟᱱᱮ ᱪᱮᱫ? ᱱᱤᱭᱟᱹ ᱚᱯᱷ ᱥᱟᱵ ᱦᱩᱭᱩᱜᱼᱟ᱾ ᱛᱚ ᱚᱸᱰᱮ ᱚᱯᱷ ᱤᱧ ᱚᱞ ᱠᱮᱫᱟ, ᱟᱨ ᱱᱚᱰᱮ 4 ᱠᱷᱚᱡ 2 ᱤᱧ ᱵᱟᱫ ᱠᱮᱫᱟ, 2 ᱦᱩᱭᱱᱟ, 2 ᱦᱩᱭᱱᱟ᱾ ᱱᱤᱛᱚᱜ ᱧᱮᱞ ᱯᱮ, ᱱᱤᱭᱟᱹ 20 ᱤᱧ ᱚᱞ ᱠᱮᱫᱟ, ᱟᱨ ᱱᱤᱛᱚᱜ ᱢᱟᱭᱱᱟᱥ 2 ᱟᱴᱮ 16, 16ᱧ ᱚᱞ ᱠᱮᱫᱟ᱾ ᱛᱚ ᱱᱤᱛᱚᱜ ᱧᱮᱞ ᱯᱮ, 20 ᱠᱷᱚᱡ 4ᱤᱧ ᱵᱟᱫᱟᱜ ᱠᱷᱟᱡ ᱛᱤᱱᱟᱹᱜ ᱦᱩᱭᱩᱜ ᱠᱟᱱᱟ? 20 ᱠᱷᱚᱡ 16ᱧ ᱵᱟᱫᱟᱜ ᱠᱷᱟᱡ ᱛᱤᱱᱟᱹᱜ ᱦᱩᱭᱩᱜ ᱠᱟᱱᱟ? 4᱾ ᱱᱤᱭᱟᱹ ᱜᱮ ᱮᱱᱥᱟᱨ᱾ 6.1 ᱨᱮ ᱤ ᱱᱚᱢᱵᱚᱨ ᱚᱝᱠᱚ ᱵᱚᱱ ᱠᱚᱨᱟᱣᱟ ᱪᱮᱫ ᱞᱮᱠᱟ? ᱛᱚ ᱚᱱᱟᱜᱤᱧ ᱞᱟᱹᱭ ᱟᱵᱚᱱ ᱠᱟᱱᱟ᱾ ᱱᱤᱛᱚᱜ ᱧᱮᱞ ᱯᱮ, 20 ᱠᱷᱚᱡ 8 ᱯᱮ ᱡᱳᱜᱽ ᱞᱮᱠᱷᱟᱡ ᱛᱤᱱᱟᱹᱜ ᱦᱩᱭᱩᱜ ᱠᱟᱱᱟ? 28᱾ ᱟᱨ ᱵᱷᱟᱜᱽ, ᱱᱤᱭᱟᱹ ᱧᱮᱞ ᱯᱮ, 4 ᱯᱮ ᱯᱷᱮᱰ ᱠᱮᱫᱟ, ᱢᱟᱭᱱᱟᱥ 2᱾ ᱵᱚᱫᱢᱟᱥ ᱨᱮᱭᱟᱜ ᱱᱤᱭᱚᱢ ᱯᱮ ᱞᱮᱠᱷᱟᱡ ᱯᱨᱚᱛᱷᱚᱢ ᱵᱷᱟᱜᱽ ᱠᱚᱨᱟᱣ ᱦᱩᱭᱩᱜ ᱠᱟᱱᱟ᱾ ᱛᱟᱦᱚᱞᱮ ᱪᱮᱫ ᱠᱟᱱᱟ? 4 ᱥᱟᱛᱮ 28, 7 ᱢᱟᱭᱱᱟᱥ 2᱾ ᱛᱟᱦᱚᱞᱮ ᱧᱮᱞ ᱯᱮ ᱱᱤᱛᱚᱜ ᱪᱮᱫ ᱦᱩᱭᱩᱜᱼᱟ? 7 ᱠᱷᱚᱡ 2 ᱯᱮ ᱤᱭᱟᱹ ᱠᱷᱟᱡ ᱛᱤᱱᱟᱹᱜ ᱦᱩᱭᱩᱜ ᱠᱟᱱᱟ? 5᱾ ᱱᱤᱭᱟᱹ ᱜᱮ ᱮᱱᱥᱟᱨ᱾ ᱧᱮᱞ ᱯᱮ, ᱠᱞᱟᱥ 6 ᱨᱮᱭᱟᱜ, ᱱᱤᱭᱟᱹ ᱫᱚ 1.1 ᱨᱮᱭᱟᱜ 2 ᱨᱮᱭᱟᱜ ᱮ ᱱᱚᱢᱵᱚᱨ ᱪᱮᱫ ᱞᱮᱠᱟ ᱚᱱᱟ ᱚᱝᱠᱚᱧ ᱠᱚᱨᱟᱣᱟ, ᱚᱱᱟᱜᱤᱧ ᱩᱫᱩᱜ ᱟᱵᱚᱱ ᱠᱟᱱᱟ᱾ ᱱᱤᱛᱚᱜ ᱧᱮᱞ ᱯᱮ, ᱯᱨᱚᱛᱷᱚᱢ ᱡᱟᱦᱟᱸ ᱚᱝᱠᱚᱧ ᱠᱚᱨᱟᱣ ᱯᱮ ᱛᱟᱦᱮᱱᱟ, ᱚᱱᱟ ᱨᱮᱫᱚ ᱵᱷᱟᱨᱱᱤᱠᱩᱞᱟᱨ ᱵᱟᱝ ᱛᱟᱦᱮᱸ ᱠᱟᱱᱟ᱾ ᱛᱚ ᱡᱩᱫᱤ ᱱᱚᱝᱠᱟ ᱵᱚᱫᱢᱟᱥ ᱵᱟᱨ ᱨᱮᱭᱟᱜ ᱡᱟᱦᱟᱸ ᱨᱩᱞ ᱛᱟᱦᱮᱱᱟ, ᱛᱚ ᱚᱱᱟ ᱫᱚ ᱯᱨᱚᱛᱷᱚᱢ ᱨᱮ ᱞᱟᱦᱟ ᱮᱯᱞᱟᱭ ᱦᱩᱭᱩᱜᱼᱟ, ᱛᱟᱨᱯᱚᱨᱮ᱾ ᱟᱪᱪᱷᱟ, ᱱᱤᱛᱚᱜ ᱡᱮ ᱯᱩᱭᱞᱩ ᱱᱤᱭᱟᱹ ᱚᱝᱠᱚ ᱧᱮᱞ ᱯᱮ, ᱱᱚᱰᱮ ᱦᱚᱸ ᱵᱷᱟᱨᱱᱤᱠᱩᱞᱟᱨ ᱢᱮᱱᱟᱜᱼᱟ, ᱱᱚᱰᱮ ᱦᱚᱸ ᱵᱷᱟᱨᱱᱤᱠᱩᱞᱟᱨ᱾ ᱛᱟᱦᱚᱞᱮ ᱪᱮᱫ ᱱᱤᱭᱟᱹ ᱵᱟᱱᱟᱨ ᱚᱝᱠᱚ ᱞᱟᱦᱟᱨᱮ ᱠᱚᱨᱟᱣ ᱦᱩᱭᱩᱜᱼᱟ᱾ ᱱᱤᱛᱚᱜ ᱧᱮᱞ ᱯᱮ, 256 ᱵᱷᱟᱜᱽ, ᱱᱤᱛᱚᱜ ᱧᱮᱞ ᱯᱮ, 2 ᱟᱴᱮ 16, 8 ᱤᱧ ᱚᱞ ᱠᱮᱫᱟ, ᱵᱷᱟᱜᱽ, ᱱᱤᱛᱚᱜ 9 ᱫᱩ ᱠᱟᱱᱟ 18, 2 ᱤᱧ ᱚᱞ ᱠᱮᱫᱟ, ᱜᱩᱱ 2᱾ ᱟᱪᱪᱷᱟ, ᱱᱤᱛᱚᱜ ᱧᱮᱞ ᱯᱮ, ᱡᱮᱦᱮᱛᱩ ᱱᱤᱭᱟᱹ ᱨᱮᱦᱚᱸ ᱵᱷᱟᱨᱱᱤᱠᱩᱞᱟᱨ ᱛᱟᱦᱮᱸ ᱠᱟᱱᱟ, ᱱᱤᱭᱟᱹ ᱨᱮᱫᱚ ᱵᱟᱱᱟᱨ ᱢᱤᱫ ᱥᱟᱶ ᱛᱮᱧ ᱠᱚᱨᱟᱣ ᱠᱮᱫᱟ᱾ ᱱᱤᱛᱚᱜ ᱪᱮᱫ ᱱᱤᱭᱟᱹ ᱛᱮ ᱱᱤᱭᱟᱹᱧ ᱵᱷᱟᱜᱟ᱾ ᱟᱪᱪᱷᱟ, 8 ᱛᱮ ᱡᱩᱫᱤ 256 ᱤᱧ ᱵᱷᱟᱜᱽ ᱞᱮᱠᱷᱟᱡ, 8 ᱛᱤᱱᱮ 24 ᱦᱩᱭᱱᱟ᱾ 5 ᱠᱷᱚᱡ 1 ᱤᱧ ᱵᱟᱫᱟᱜ ᱠᱷᱟᱡ, 5 ᱠᱷᱚᱡ 4 ᱤᱧ ᱵᱟᱫᱟᱜ ᱠᱷᱟᱡ 1 ᱦᱩᱭᱱᱟ, 6᱾ 8 ᱫᱩᱜᱟᱱᱮ 16 ᱦᱩᱭᱱᱟ᱾ ᱛᱤᱱᱟᱹᱜ ᱦᱩᱭᱱᱟ? 32᱾ 32 ᱤᱧ ᱯᱷᱮᱰ ᱠᱮᱫᱟ᱾ 32 ᱤᱧ ᱯᱷᱮᱰ ᱠᱮᱫᱟ, ᱵᱷᱟᱜᱽ 2 ᱤᱱᱴᱩ 2᱾ ᱱᱤᱛᱚᱜ ᱧᱮᱞ ᱯᱮ, ᱪᱤᱠᱟᱹᱭᱟᱹᱧ? 2 ᱛᱮ ᱱᱤᱭᱟᱹ 16ᱧ ᱵᱷᱟᱜᱽ, 2 ᱛᱮ 32 ᱤᱧ ᱵᱷᱟᱜᱟ, ᱛᱚ 2 16 32, ᱛᱟᱨᱯᱚᱨᱮ ᱜᱩᱱ 2, ᱛᱟᱦᱚᱞᱮ ᱪᱮᱫ ᱠᱟᱱᱟ? 16 ᱫᱩᱜᱟᱱᱮ 32, 32᱾ ᱱᱤᱭᱟᱹ ᱜᱮ ᱮᱱᱥᱟᱨ᱾ ᱧᱮᱞ ᱯᱮ, 2 ᱱᱚᱢᱵᱚᱨ ᱚᱝᱠᱚ᱾ 2 ᱱᱚᱢᱵᱚᱨ ᱚᱝᱠᱚ ᱪᱮᱫ ᱢᱮᱱᱟᱜᱼᱟ? 72 ᱵᱷᱟᱜᱽ ᱢᱮᱱᱟᱜᱼᱟ, 8 ᱤᱱᱴᱩ 9 ᱢᱮᱱᱟᱜᱼᱟ᱾ ᱟᱵᱟᱨ ᱵᱷᱟᱜᱽ ᱢᱮᱱᱟᱜᱼᱟ 72 ᱤᱱᱴᱩ ᱵᱷᱟᱜᱽ 8᱾ ᱱᱤᱭᱟᱹ ᱧᱮᱞ ᱯᱮ, ᱟᱠ᱾ ᱱᱚᱜᱼᱚᱭ ᱡᱮ ᱱᱚᱰᱮ ᱟᱠ ᱠᱚ ᱚᱞ ᱟᱠᱟᱫ, ᱟᱠ ᱢᱟᱱᱮ ᱜᱮ ᱪᱮᱫ ᱠᱟᱱᱟ? ᱚᱯᱷ᱾ ᱛᱟᱦᱚᱞᱮ ᱪᱮᱫ ᱵᱚᱫᱢᱟᱥᱟᱜ ᱡᱟᱦᱟᱸ ᱨᱩᱞ ᱤᱧ ᱞᱟᱹᱭ ᱞᱮᱫᱟ, ᱚᱸᱰᱮ ᱧᱮᱞ ᱯᱮ, ᱵᱨᱮᱠᱮᱴ ᱯᱚᱨᱮ ᱜᱮ ᱚᱯᱷ ᱦᱤᱡᱩᱜ ᱠᱟᱱᱟ᱾ ᱛᱟᱦᱚᱞᱮ ᱪᱮᱫ ᱦᱩᱭᱩᱜ ᱠᱟᱱᱟ? ᱡᱟᱦᱟᱸ ᱵᱨᱮᱠᱮᱴ ᱨᱮ ᱚᱪᱚᱜᱚᱜᱼᱟ, ᱚᱱᱟ ᱛᱟᱨᱯᱚᱨᱮ ᱜᱮ ᱵᱷᱟᱜᱽ, ᱚᱱᱟ ᱯᱚᱨᱮ ᱜᱮ ᱟᱠ ᱦᱤᱡᱩᱜᱼᱟ, ᱟᱠ ᱢᱟᱱᱮ ᱜᱮ ᱜᱩᱱ ᱦᱩᱭᱩᱜ ᱠᱟᱱᱟ, ᱛᱟᱨᱯᱚᱨᱮ ᱦᱤᱡᱩᱜᱼᱟ ᱵᱷᱟᱜᱽ᱾ ᱛᱟᱦᱚᱞᱮ ᱱᱚᱰᱮ ᱫᱚ ᱵᱟᱵᱚᱱ ᱠᱚᱨᱟᱣ ᱞᱟᱦᱟᱭᱟ ᱡᱮ ᱱᱤᱭᱟᱹ 8 ᱛᱮ 72 ᱵᱚᱱ ᱵᱷᱟᱜᱟ, ᱚᱱᱠᱟ ᱫᱚ ᱵᱟᱝ ᱦᱩᱭᱩᱜ ᱜᱮᱭᱟ᱾ ᱱᱤᱭᱟᱹ 8 ᱟᱨ 9 ᱵᱚᱱ ᱜᱩᱱᱟ, ᱛᱤᱱᱟᱹᱜ ᱦᱩᱭᱩᱜᱼᱟ, ᱱᱤᱭᱟᱹ ᱛᱮ ᱱᱤᱭᱟᱹ ᱵᱚᱱ ᱵᱷᱟᱜᱟ, ᱴᱷᱤᱠ ᱜᱮᱭᱟ? ᱛᱚ ᱚᱱᱟᱜᱮ ᱪᱮᱫ ᱞᱮᱠᱟ ᱵᱚᱱ ᱠᱚᱨᱟᱣᱟ, ᱚᱱᱟᱜᱤᱧ ᱩᱫᱩᱜ ᱟᱵᱚᱱ ᱠᱟᱱᱟ᱾ ᱛᱚ ᱢᱟ ᱵᱷᱤᱰᱤᱭᱳ ᱵᱚᱱ ᱧᱮᱞ ᱢᱟ᱾ ᱱᱤᱛᱚᱜ ᱪᱮᱫ ᱦᱩᱭᱩᱜ ᱠᱟᱱᱟ, ᱱᱚᱰᱮ ᱧᱮᱞ ᱯᱮ, ᱱᱚᱰᱮ ᱵᱷᱟᱜᱽ ᱢᱮᱱᱟᱜᱼᱟ, ᱴᱷᱤᱠ ᱜᱮᱭᱟ, ᱵᱷᱟᱜᱽ, ᱟᱨ ᱱᱚᱰᱮ ᱪᱮᱫ ᱢᱮᱱᱟᱜᱼᱟ? ᱢᱟᱞᱴᱤᱯᱮᱞ᱾ ᱛᱚ ᱯᱨᱚᱛᱷᱚᱢ ᱫᱚ ᱪᱮᱫ ᱵᱷᱟᱜᱽ ᱞᱟᱦᱟ ᱠᱚᱨᱟᱣ ᱦᱩᱭᱩᱜᱼᱟ? ᱛᱟᱦᱚᱞᱮ 8 9 72, 9ᱤᱧ ᱚᱞ ᱠᱮᱫᱟ, ᱜᱩᱱ 9, ᱴᱷᱤᱠ ᱜᱮᱭᱟ, ᱱᱚᱰᱮ ᱵᱨᱮᱠᱮᱴ ᱤᱧ ᱞᱟᱜᱟᱣ ᱠᱮᱫᱟ᱾ ᱛᱟᱨᱯᱚᱨᱮ ᱱᱚᱰᱮ ᱫᱚ ᱵᱷᱟᱜᱽ ᱫᱚ ᱵᱟᱝ, ᱵᱤᱭᱳᱜᱽ ᱫᱚ ᱵᱟᱝ, ᱵᱷᱟᱜᱽ ᱫᱚ ᱵᱟᱝ ᱠᱟᱱᱟ, ᱱᱚᱰᱮ ᱫᱚ ᱵᱤᱭᱳᱜᱽ ᱛᱟᱦᱮᱱ ᱠᱟᱱᱟ, ᱴᱷᱤᱠ ᱜᱮᱭᱟ᱾ ᱛᱚ ᱥᱚᱨᱤ, ᱱᱚᱰᱮ ᱚᱞ ᱵᱷᱩᱞ ᱦᱩᱭ ᱠᱟᱱ ᱛᱤᱧᱟᱹ ᱱᱟᱥᱮᱭᱟᱜ᱾ ᱛᱚ ᱱᱤᱭᱟᱹ ᱵᱤᱭᱳᱜᱽ ᱤᱧ ᱮᱢ ᱠᱮᱫᱟ, ᱛᱟᱨᱯᱚᱨᱮ ᱱᱚᱰᱮ 72, ᱛᱟᱨᱯᱚᱨᱮ ᱵᱷᱟᱜᱽ, ᱛᱟᱨᱯᱚᱨᱮ 8 9 72, 72᱾ ᱱᱤᱛᱚᱜ ᱧᱮᱞ ᱯᱮ, 9 9 ᱛᱤᱱᱟᱹᱜ ᱠᱟᱱᱟ? 81 ᱵᱤᱭᱳᱜᱽ 72 ᱮᱠᱟᱱ 72 ᱤᱧ ᱤᱭᱟᱹ ᱞᱮᱠᱷᱟᱡ, 72 ᱛᱮ ᱡᱩᱫᱤ 72 ᱛᱮ 72 ᱤᱧ ᱵᱷᱟᱜᱽ ᱞᱮᱠᱷᱟᱡ ᱪᱮᱫ ᱦᱩᱭᱩᱜᱼᱟ? 72 ᱮᱠᱟᱱ 72, ᱛᱟᱦᱚᱞᱮ ᱪᱮᱫ ᱵᱷᱟᱜᱽ 1 ᱥᱟᱨᱮᱡᱚᱜ ᱠᱟᱱᱟ, ᱛᱮ ᱱᱤᱭᱟᱹ 1 ᱤᱧ ᱚᱞ ᱠᱮᱫᱟ, ᱴᱷᱤᱠ ᱜᱮᱭᱟ᱾ ᱱᱤᱛᱚᱜ 80 ᱠᱷᱚᱡ ᱡᱩᱫᱤ 1 ᱤᱧ, ᱥᱚᱨᱤ, ᱵᱷᱟᱜᱽ, ᱱᱚᱰᱮ ᱵᱷᱟᱜᱽ ᱤᱧ ᱚᱞᱮᱫ ᱠᱟᱱᱟ, ᱵᱤᱭᱳᱜᱽ ᱦᱩᱭᱩᱜᱼᱟ᱾ 80 ᱠᱷᱚᱡ 1 ᱤᱧ ᱵᱟᱫ ᱞᱮᱠᱷᱟᱡ ᱛᱤᱱᱟᱹᱜ ᱦᱩᱭᱩᱜ ᱠᱟᱱᱟ? 80᱾ ᱱᱤᱭᱟᱹ ᱜᱮ ᱮᱱᱥᱟᱨ᱾ 3 ᱱᱚᱢᱵᱚᱨ ᱚᱝᱠᱚ, ᱱᱤᱭᱟᱹ 3 ᱱᱚᱢᱵᱚᱨ ᱚᱝᱠᱚ ᱫᱚ ᱚᱠᱟ ᱞᱮᱠᱟ ᱵᱚᱱ ᱠᱚᱨᱟᱣᱟ, ᱚᱱᱟᱜᱤᱧ ᱞᱟᱹᱭ ᱟᱵᱚᱱ ᱠᱟᱱᱟ᱾ ᱱᱤᱛᱚᱜ ᱧᱮᱞ ᱯᱮ, 76 ᱢᱟᱭᱱᱟᱥ 4 ᱢᱮᱱᱟᱜᱼᱟ, ᱢᱟᱭᱱᱟᱥ, ᱱᱤᱭᱟᱹ ᱫᱚ ᱠᱟᱱᱟ, ᱱᱤᱛᱚᱜ ᱧᱮᱞ ᱯᱮ, ᱟᱭᱢᱟ ᱥᱚᱢᱚᱭ ᱯᱮ ᱜᱩᱱᱟᱹᱱᱚᱜᱼᱟ ᱡᱮ ᱱᱤᱭᱟᱹ ᱫᱚ ᱯᱷᱟᱥᱴ ᱵᱨᱮᱠᱮᱴ, ᱱᱤᱭᱟᱹ ᱫᱚ ᱥᱮᱠᱮᱱᱰ ᱵᱨᱮᱠᱮᱴ, ᱟᱨ ᱱᱤᱭᱟᱹ ᱫᱚ ᱠᱟᱱᱟ ᱛᱷᱟᱨᱰ ᱵᱨᱮᱠᱮᱴ᱾ ᱡᱚᱠᱷᱚᱱ ᱵᱨᱮᱠᱮᱴ ᱨᱮᱭᱟᱜ ᱠᱟᱹᱢᱤ ᱦᱩᱭᱩᱜᱼᱟ, ᱛᱚ ᱯᱨᱚᱛᱷᱚᱢ ᱫᱚ ᱯᱷᱟᱥᱴ ᱵᱨᱮᱠᱮᱴ ᱨᱮᱭᱟᱜ ᱠᱟᱹᱢᱤ ᱦᱩᱭᱩᱜᱼᱟ, ᱛᱟᱨᱯᱚᱨᱮ ᱥᱮᱠᱮᱱᱰ ᱵᱨᱮᱠᱮᱴ, ᱛᱟᱨᱯᱚᱨᱮ ᱛᱷᱟᱨᱰ ᱵᱨᱮᱠᱮᱴ᱾ ᱛᱚ ᱚᱱᱟᱜᱮ ᱪᱮᱫ ᱞᱮᱠᱟ ᱚᱝᱠᱚ ᱠᱚᱨᱟᱣ ᱠᱟᱛᱮᱧ ᱩᱫᱩᱜ ᱟᱵᱚᱱ ᱠᱟᱱᱟ, ᱡᱚᱛᱚ ᱦᱚᱲ ᱵᱚᱱ ᱧᱮᱞ ᱢᱟ᱾ ᱛᱚ 76 ᱤᱧ ᱚᱞ ᱠᱮᱫᱟ, ᱢᱟᱭᱱᱟᱥ 4 ᱤᱧ ᱚᱞ ᱠᱮᱫᱟ, ᱢᱟᱭᱱᱟᱥ ᱱᱚᱝᱠᱟ ᱠᱤᱫᱟᱹᱧ 6 ᱯᱞᱟᱥ ᱥᱮᱠᱮᱱᱰ ᱵᱨᱮᱠᱮᱴ 19 ᱢᱟᱭᱱᱟᱥ 48 ᱢᱟᱭᱱᱟᱥ᱾ ᱱᱤᱛᱚᱜ ᱧᱮᱞ ᱯᱮ, ᱱᱚᱰᱮᱱᱟᱜ ᱞᱟᱦᱟᱧ ᱠᱟᱹᱢᱤᱭᱟ᱾ ᱱᱚᱰᱮ ᱧᱮᱞ ᱯᱮ, 57 ᱠᱷᱚᱱ 17ᱧ ᱢᱟᱭᱱᱟᱥ ᱞᱮᱠᱷᱟᱱ ᱛᱤᱱᱟᱹᱜ ᱦᱩᱭᱩᱜᱼᱟ? 40 ᱚᱞ ᱠᱤᱫᱟᱹᱧ᱾ ᱛᱟᱨᱯᱚᱨᱮ ᱵᱷᱟᱨᱱᱤ ᱠᱚᱞᱟᱧ ᱨᱟᱠᱟᱵ ᱠᱮᱫᱟ, ᱛᱚ ᱯᱷᱟᱥᱴ ᱵᱨᱮᱠᱮᱴ ᱨᱮ ᱛᱟᱦᱮᱱ ᱜᱮᱭᱟ᱾ ᱛᱚ ᱥᱮᱠᱮᱱᱰ ᱵᱨᱮᱠᱮᱴ ᱤᱧ ᱚᱞ ᱠᱮᱫᱟ, ᱛᱷᱟᱨᱰ ᱵᱨᱮᱠᱮᱴ ᱤᱧ ᱚᱞ ᱠᱮᱫᱟ᱾ ᱱᱤᱛᱚᱜ ᱧᱮᱞ ᱯᱮ ᱪᱮᱫ ᱞᱮᱠᱟᱧ, 76 ᱤᱧ ᱚᱞ ᱠᱮᱫᱟ, ᱢᱟᱭᱱᱟᱥ 4, ᱱᱤᱭᱟᱹ ᱢᱟᱭᱱᱟᱥ 6 ᱯᱞᱟᱥ ᱥᱮᱠᱮᱱᱰ ᱵᱨᱮᱠᱮᱴ 19᱾ ᱛᱟᱨᱯᱚᱨᱮ ᱱᱤᱛᱚᱜ ᱧᱮᱞ ᱯᱮ, ᱢᱟᱭᱱᱟᱥ ᱢᱮᱱᱟᱜᱼᱟ᱾ ᱱᱤᱛᱚᱜ ᱧᱮᱞ ᱯᱮ ᱱᱚᱰᱮ, 48 ᱠᱷᱚᱱ 40 ᱤᱭᱟᱹ ᱞᱮᱠᱷᱟᱡ ᱛᱤᱱᱟᱹᱜ ᱦᱩᱭᱩᱜ ᱠᱟᱱᱟ? 8 ᱦᱩᱭᱩᱜ ᱠᱟᱱᱟ᱾ ᱛᱟᱨᱯᱚᱨᱮ ᱥᱮᱠᱮᱱᱰ ᱵᱨᱮᱠᱮᱴ, ᱛᱟᱨᱯᱚᱨᱮ ᱛᱷᱟᱨᱰ ᱵᱨᱮᱠᱮᱴ᱾ ᱱᱤᱛᱚᱜ ᱧᱮᱞ ᱯᱮ, 76 ᱢᱟᱭᱱᱟᱥ 4 ᱤᱧ ᱤᱭᱟᱹ ᱠᱮᱫᱟ, ᱢᱟᱭᱱᱟᱥ, ᱱᱤᱛᱚᱜ ᱧᱮᱞ ᱯᱮ, ᱛᱷᱟᱨᱰ ᱵᱨᱮᱠᱮᱴ 6 ᱯᱞᱟᱥ, ᱱᱚᱰᱮᱱᱟᱜ ᱤᱧ ᱠᱟᱹᱢᱤᱭᱟ᱾ ᱱᱤᱛᱚᱜ ᱧᱮᱞ ᱯᱮ, ᱱᱚᱰᱮᱱᱟᱜ ᱪᱮᱫ ᱦᱩᱭᱩᱜᱼᱟ? 19 ᱠᱷᱚᱱ 8ᱤᱧ ᱵᱟᱫᱟ ᱠᱷᱟᱡ ᱛᱤᱱᱟᱹᱜ ᱦᱩᱭᱩᱜ ᱠᱟᱱᱟ? 11᱾ 11ᱤᱧ ᱚᱞ ᱠᱮᱫᱟ, ᱛᱷᱟᱨᱰ ᱵᱨᱮᱠᱮᱴ᱾ ᱱᱤᱛᱚᱜ ᱧᱮᱞ ᱯᱮ, 76 ᱢᱟᱭᱱᱟᱥ 4 ᱢᱟᱭᱱᱟᱥ, ᱱᱚᱰᱮ ᱧᱮᱞ ᱯᱮ, 11 ᱟᱨ ᱱᱚᱰᱮ ᱤᱭᱟᱹ, ᱛᱚ ᱱᱤᱭᱟᱹ ᱡᱩᱫᱤᱧ ᱡᱳᱜᱽ ᱞᱮᱠᱷᱟᱡ, 11 ᱟᱨ 6 ᱤᱧ ᱡᱳᱜᱽ ᱞᱮᱠᱷᱟᱡ ᱛᱤᱱᱟᱹᱜ ᱦᱩᱭᱩᱜ ᱠᱟᱱᱟ? 17, 17᱾ ᱱᱤᱛᱚᱜ ᱧᱮᱞ ᱯᱮ, 76, ᱱᱤᱭᱟᱹ ᱢᱟᱭᱱᱟᱥ ᱢᱟᱭᱱᱟᱥ ᱵᱟᱱᱟᱨ ᱥᱟᱭᱤᱰ ᱨᱮ ᱢᱟᱭᱱᱟᱥ ᱦᱩᱭᱩᱜᱼᱟ᱾ ᱛᱟᱨᱯᱚᱨᱮ ᱱᱤᱭᱟᱹ 4 ᱟᱨ 17 ᱡᱳᱜᱽ ᱞᱮᱠᱷᱟᱡ ᱛᱤᱱᱟᱹᱜ? 21, 21 ᱦᱩᱭᱱᱟ᱾ ᱱᱤᱛᱚᱜ ᱧᱮᱞ ᱯᱮ, 76 ᱠᱷᱚᱱ 21 ᱤᱧ ᱵᱟᱫ ᱠᱷᱟᱡ ᱛᱤᱱᱟᱹᱜ ᱦᱩᱭᱩᱜ ᱠᱟᱱᱟ? 55᱾ ᱱᱤᱛᱚᱜ ᱧᱮᱞ ᱯᱮ, 76 ᱠᱷᱚᱱ 21 ᱪᱮᱫ ᱞᱮᱠᱟ ᱯᱮ ᱵᱟᱫᱟ? 6 ᱠᱷᱚᱱ 1 ᱯᱮ ᱵᱟᱫ ᱠᱷᱟᱡ 5, ᱟᱨ 7 ᱠᱷᱚᱱ 2 ᱯᱮ ᱵᱟᱫ ᱠᱷᱟᱡ 5, ᱛᱟᱦᱚᱞᱮ ᱛᱤᱱᱟᱹᱜ ᱦᱩᱭᱱᱟ? 55᱾ ᱱᱤᱭᱟᱹ ᱜᱮ ᱮᱱᱥᱟᱨ᱾ ᱠᱞᱟᱥ 6 ᱨᱮᱭᱟᱜ 1.1 ᱨᱮᱭᱟᱜ 2 ᱨᱮᱭᱟᱜ ᱰᱤ ᱱᱚᱢᱵᱚᱨ᱾ ᱛᱚ ᱚᱱᱟ ᱚᱝᱠᱚ ᱜᱮ ᱪᱮᱫ ᱞᱮᱠᱟ ᱵᱚᱱ ᱠᱚᱨᱟᱣᱟ, ᱚᱱᱟᱜᱮ ᱠᱚᱨᱟᱣ ᱠᱟᱛᱮᱧ ᱩᱫᱩᱜ ᱟᱵᱚᱱ ᱠᱟᱱᱟ᱾ ᱛᱚ ᱱᱤᱛᱚᱜ ᱧᱮᱞ ᱯᱮ, ᱱᱚᱰᱮ first bracket, second bracket, third bracket ᱢᱮᱱᱟᱜᱼᱟ᱾ ᱯᱷᱟᱥᱴ ᱵᱨᱮᱠᱮᱴ, ᱥᱮᱠᱮᱱᱰ ᱵᱨᱮᱠᱮᱴ ᱢᱮᱱᱟᱜᱼᱟ, ᱛᱷᱟᱨᱰ ᱵᱨᱮᱠᱮᱴ ᱫᱚ ᱵᱟᱹᱱᱩᱜᱼᱟ᱾ ᱛᱚ ᱡᱚᱠᱷᱚᱱ ᱯᱷᱟᱥᱴ ᱵᱨᱮᱠᱮᱴ, ᱥᱮᱠᱮᱱᱰ ᱵᱨᱮᱠᱮᱴ ᱛᱟᱦᱮᱱᱟ, ᱛᱚ ᱯᱩᱭᱞᱩ ᱫᱚ ᱯᱷᱟᱥᱴ ᱵᱨᱮᱠᱮᱴ, ᱛᱟᱨᱯᱚᱨᱮ ᱥᱮᱠᱮᱱᱰ ᱵᱨᱮᱠᱮᱴ ᱠᱚᱨᱟᱣ ᱦᱩᱭᱩᱜᱼᱟ᱾ ᱚᱱᱠᱟ ᱠᱚᱨᱟᱣ ᱦᱩᱭᱩᱜᱼᱟ᱾ ᱛᱚ ᱥᱮᱠᱮᱱᱰ ᱵᱨᱮᱠᱮᱴ ᱫᱚᱧ ᱫᱚᱦᱚ ᱠᱟᱜ ᱠᱟᱱᱟ, ᱞᱟᱦᱟ ᱫᱚ ᱯᱷᱟᱥᱴ ᱵᱨᱮᱠᱮᱴ ᱤᱧ ᱩᱰᱟᱹᱣᱟ᱾ ᱛᱚ 25 ᱤᱱᱴᱩ 16, ᱱᱚᱰᱮ ᱧᱮᱞ ᱯᱮ ᱵᱷᱟᱜᱽ ᱠᱟᱱᱟ, ᱱᱚᱰᱮ 15 ᱠᱷᱚᱡ 60 ᱯᱮ ᱵᱷᱟᱜᱽ ᱞᱮᱠᱷᱟᱡ 15 ᱪᱟᱨᱮ 60, 4 ᱤᱧ ᱚᱞ ᱠᱮᱫᱟ᱾ ᱱᱤᱛᱚᱜ ᱧᱮᱞ ᱯᱮ, ᱢᱟᱭᱱᱟᱥ ᱤᱧ ᱚᱞ ᱠᱮᱫᱟ, 4 ᱤᱱᱴᱩ, ᱱᱤᱛᱚᱜ ᱧᱮᱞ ᱯᱮ, ᱱᱚᱰᱮ ᱠᱷᱚᱱ ᱱᱤᱭᱟᱹ ᱥᱮ 77 ᱠᱷᱚᱱ ᱡᱩᱫᱤ 62 ᱯᱮ ᱵᱟᱫᱟᱜ ᱠᱷᱟᱡ ᱪᱮᱫ ᱞᱮᱠᱟ ᱦᱩᱭᱩᱜ ᱜᱮᱭᱟ? 62 ᱯᱮ ᱵᱟᱫ ᱫᱟ, ᱛᱚ ᱧᱮᱞ ᱯᱮ ᱱᱚᱰᱮ ᱠᱷᱚᱱ 5, ᱚᱸᱰᱮ 7 ᱠᱷᱚᱱ 6 ᱯᱮ ᱵᱟᱫᱟᱜ ᱠᱷᱟᱡ 1, ᱛᱤᱱᱟᱹᱜ ᱦᱩᱭᱱᱟ? 15᱾ ᱟᱪᱪᱷᱟ, ᱥᱮᱠᱮᱱᱰ ᱵᱨᱮᱠᱮᱴ ᱦᱩᱭᱱᱟ, ᱵᱷᱟᱜᱽ᱾ ᱱᱤᱛᱚᱜ ᱧᱮᱞ ᱯᱮ, 20, ᱛᱟᱨᱯᱚᱨᱮ 20, 20ᱧ ᱯᱮᱱ ᱠᱮᱫᱟ, ᱟᱨ 3, ᱦᱮᱸ, 3 6 18, 18, ᱵᱟᱝ, ᱱᱤᱭᱟᱹ ᱡᱮᱦᱮᱛᱩ ᱤᱱᱴᱩᱧ ᱯᱷᱮᱰ ᱠᱮᱫᱟ, ᱟᱨ ᱚᱸᱰᱮ ᱜᱩᱱ ᱢᱮᱱᱟᱜᱼᱟ᱾ ᱱᱤᱛᱚᱜ ᱧᱮᱞ ᱯᱮ, 6 ᱟᱨ ᱵᱷᱟᱜᱽ ᱢᱮᱱᱟᱜᱼᱟ, ᱛᱚ 3 ᱫᱩᱜᱩᱱᱮ 6, 2 ᱦᱩᱭᱱᱟ᱾ ᱛᱚ ᱱᱤᱭᱟᱹᱧ ᱮᱢ ᱠᱮᱫᱟ᱾ ᱱᱚᱰᱮ ᱧᱮᱞ ᱯᱮ, ᱪᱮᱫ ᱠᱟᱱᱟ? ᱥᱮᱠᱮᱱᱰ ᱵᱨᱮᱠᱮᱴ᱾ ᱟᱪᱪᱷᱟ, ᱥᱮᱠᱮᱱᱰ ᱵᱨᱮᱠᱮᱴ ᱱᱤᱭᱟᱹ ᱪᱮᱫ ᱞᱮᱠᱟ ᱦᱩᱭᱩᱜᱼᱟ? ᱱᱚᱰᱮ ᱧᱮᱞ ᱯᱮ, ᱱᱚᱰᱮ ᱵᱤᱭᱳᱜᱽ ᱢᱮᱱᱟᱜᱼᱟ ᱟᱨ ᱱᱤᱭᱟᱹ ᱟᱹᱲᱤ, ᱟᱨ ᱱᱤᱭᱟᱹ ᱟᱹᱲᱤ ᱢᱮᱱᱟᱜᱼᱟ᱾ ᱱᱤᱛᱚᱜ ᱧᱮᱞ ᱯᱮ, 25 ᱤᱧ ᱮᱢ ᱠᱮᱫᱟ, ᱜᱩᱱ 4 4 16, ᱢᱟᱭᱱᱟᱥ, ᱥᱚᱨᱤ, ᱱᱚᱰᱮ ᱢᱟᱭᱱᱟᱥ ᱦᱩᱭᱩᱜᱼᱟ᱾ ᱛᱟᱨᱯᱚᱨᱮ ᱪᱮᱫ ᱦᱩᱭᱩᱜᱼᱟ? ᱱᱤᱭᱟᱹ 15 4 60, ᱥᱮᱠᱮᱱᱰ ᱵᱨᱮᱠᱮᱴ ᱵᱷᱟᱜᱽ, ᱱᱤᱭᱟᱹ ᱦᱩᱭᱩᱜᱼᱟ, ᱪᱮᱫ ᱦᱩᱭᱩᱜᱼᱟ? 2 20 40 ᱦᱩᱭᱱᱟ᱾ ᱱᱤᱛᱚᱜ ᱧᱮᱞ ᱯᱮ, 25 4 100, 100 ᱦᱩᱭᱱᱟ, ᱵᱤᱭᱳᱜᱽ 60 ᱦᱩᱭᱱᱟ᱾ ᱱᱤᱛᱚᱜ ᱧᱮᱞ ᱯᱮ, ᱱᱚᱰᱮ 40 ᱤᱧ ᱚᱞ ᱠᱮᱫᱟ᱾ ᱱᱤᱛᱚᱜ ᱯᱮ ᱧᱮᱞᱟ, ᱱᱚᱰᱮ 60 ᱠᱷᱚᱱ 40 ᱤᱧ ᱵᱟᱫ ᱠᱷᱟᱱ ᱛᱤᱱᱟᱹᱜ ᱦᱩᱭᱩᱜ ᱠᱟᱱᱟ? 100 ᱠᱷᱚᱱ 60 ᱤᱧ ᱵᱟᱫ ᱠᱷᱟᱱ ᱛᱤᱱᱟᱹᱜ ᱦᱩᱭᱩᱜ ᱠᱟᱱᱟ? 40 ᱵᱷᱟᱜᱽ 40᱾ ᱛᱟᱦᱚᱞᱮ ᱪᱮᱫ ᱦᱩᱭᱩᱜ ᱠᱟᱱᱟ? 40 ᱛᱮ 40 ᱤᱧ ᱵᱷᱟᱜᱽ ᱞᱮᱠᱷᱟᱡ ᱛᱤᱱᱟᱹᱜ ᱦᱩᱭᱩᱜᱼᱟ? 40 ᱮᱠᱟᱱ 40, ᱛᱟᱦᱚᱞᱮ 1 ᱦᱩᱭᱱᱟ᱾ ᱱᱤᱭᱟᱹ 1 ᱜᱮ ᱮᱱᱥᱟᱨ᱾ ᱠᱞᱟᱥ 6 ᱨᱮᱭᱟᱜ E number ᱚᱝᱠᱚ ᱧᱮᱞ ᱯᱮ, ᱱᱤᱭᱟᱹ ᱫᱚ 1.1 ᱨᱮᱭᱟᱜ 2 ᱨᱮᱭᱟᱜ E number ᱠᱟᱱᱟ᱾ ᱛᱚ ᱱᱤᱭᱟᱹ ᱚᱝᱠᱚ ᱪᱮᱫ ᱞᱮᱠᱟ ᱵᱚᱱ ᱠᱚᱨᱟᱣᱟ, ᱚᱱᱟᱜᱤᱧ ᱞᱟᱹᱭ ᱟᱵᱚᱱ ᱠᱟᱱᱟ᱾ ᱱᱚᱰᱮ ᱪᱮᱫ first bracket, second bracket, third bracket ᱢᱮᱱᱟᱜᱼᱟ᱾ ᱛᱚ ᱚᱱᱟ ᱵᱨᱮᱠᱮᱴ ᱩᱲᱟᱹᱣ ᱠᱟᱛᱮ ᱪᱮᱫ ᱞᱮᱠᱟ ᱚᱝᱠᱚ ᱠᱚᱨᱟᱣ ᱦᱩᱭᱩᱜᱼᱟ, ᱚᱱᱟᱜᱤᱧ ᱞᱟᱹᱭ ᱟᱵᱚᱱ ᱠᱟᱱᱟ᱾ ᱛᱚ ᱡᱚᱛᱚ ᱦᱚᱲ ᱵᱚᱱ ᱧᱮᱞ ᱢᱟ᱾ ᱯᱳᱭᱞᱳ ᱫᱚ ᱯᱷᱟᱥᱴ ᱵᱨᱮᱠᱮᱴ ᱩᱲᱟᱹᱣ ᱦᱩᱭᱩᱜᱼᱟ, ᱛᱟᱨᱯᱚᱨᱮ ᱥᱮᱠᱮᱱᱰ, ᱛᱟᱨᱯᱚᱨᱮ ᱛᱷᱟᱨᱰ ᱵᱨᱮᱠᱮᱴ᱾ ᱛᱚ 16ᱧ ᱮᱢ ᱠᱮᱫᱟ, ᱵᱷᱟᱜᱽ, ᱥᱮᱠᱮᱱᱰ ᱵᱨᱮᱠᱮᱴ ᱤᱧ ᱚᱞ ᱠᱮᱫᱟ, 42 ᱢᱟᱭᱱᱟᱥ᱾ ᱱᱤᱛᱚᱜ ᱧᱮᱞ ᱯᱮ, ᱱᱚᱰᱮ ᱪᱮᱫ ᱢᱮᱱᱟᱜᱼᱟ? ᱵᱷᱟᱨᱱᱤᱠᱩᱞᱟᱨ ᱢᱮᱱᱟᱜᱼᱟ᱾ ᱛᱚ ᱵᱷᱟᱨᱱᱤᱠᱩᱞᱟᱨ ᱦᱩᱭ ᱞᱮᱱᱠᱷᱟᱱ ᱵᱷᱟᱨᱱᱤᱠᱩᱞᱟᱨ ᱠᱟᱹᱢᱤ ᱦᱩᱭᱩᱜᱼᱟ᱾ ᱛᱚ 38 ᱟᱨ 2ᱢ ᱡᱳᱜᱽ ᱞᱮᱠᱷᱟᱱ ᱛᱤᱱᱟᱹᱜ ᱦᱩᱭᱩᱜ ᱠᱟᱱᱟ? 40᱾ ᱦᱮᱸ, ᱛᱚ ᱥᱮᱠᱮᱱᱰ ᱵᱨᱮᱠᱮᱴ ᱤᱧ ᱮᱢ ᱠᱮᱫᱟ, ᱛᱷᱟᱨᱰ ᱵᱨᱮᱠᱮᱴ᱾ ᱱᱤᱛᱚᱜ ᱪᱮᱫ ᱠᱟᱱᱟ? 12ᱧ ᱮᱢ ᱠᱮᱫᱟ᱾ ᱛᱟᱨᱯᱚᱨᱮ ᱪᱮᱫ ᱦᱩᱭᱩᱜᱼᱟ? ᱱᱚᱰᱮ ᱵᱷᱟᱜᱽ, ᱱᱤᱛᱚᱜ 6 4, 6 4 ᱪᱮᱫ ᱦᱩᱭᱩᱜ ᱠᱟᱱᱟ? 24, 6 4 24, ᱛᱚ 4ᱤᱧ ᱚᱞ ᱠᱮᱫᱟ᱾ ᱜᱩᱱ 2 ᱡᱳᱜᱽ 4᱾ ᱱᱤᱛᱚᱜ ᱧᱮᱞ ᱯᱮ, ᱥᱮᱠᱮᱱᱰ ᱚᱸᱰᱮ ᱪᱮᱫ ᱯᱮ ᱪᱤᱠᱟᱹᱭᱟ? ᱛᱷᱟᱨᱰ ᱵᱨᱮᱠᱮᱴ ᱯᱮ ᱚᱞ ᱠᱮᱫᱟ, 16 ᱯᱮ ᱞᱟᱜᱟᱣᱟ, ᱛᱟᱨᱯᱚᱨᱮ ᱱᱚᱰᱮ ᱵᱷᱟᱜᱽ ᱯᱮ ᱚᱞᱟ᱾ ᱛᱟᱨᱯᱚᱨᱮ ᱱᱤᱛᱚᱜ ᱧᱮᱞ ᱯᱮ, ᱱᱤᱭᱟᱹ 42 ᱠᱷᱚᱡ 40 ᱯᱮ ᱢᱟᱭᱱᱟᱥ ᱞᱮᱠᱷᱟᱡ ᱛᱤᱱᱟᱹᱜ ᱮᱱ ᱦᱩᱭᱩᱜ ᱠᱟᱱᱟ? 42 ᱠᱷᱚᱡ 40, 2 ᱦᱩᱭᱩᱜ ᱠᱟᱱᱟ᱾ ᱛᱟᱨᱯᱚᱨᱮ ᱱᱚᱰᱮ ᱛᱷᱟᱨᱰ ᱵᱨᱮᱠᱮᱴ ᱯᱮ ᱞᱟᱜᱟᱣ ᱠᱮᱫᱟ᱾ ᱛᱟᱨᱯᱚᱨᱮ ᱪᱮᱫ ᱦᱩᱭᱱᱟ? 12, 12᱾ ᱛᱟᱨᱯᱚᱨᱮ ᱪᱮᱫ ᱦᱩᱭᱩᱜ ᱠᱟᱱᱟ? ᱱᱚᱰᱮ ᱵᱷᱟᱜᱽ ᱯᱮ ᱞᱟᱜᱟᱣᱟ, ᱛᱟᱨᱯᱚᱨᱮ 4, ᱛᱟᱨᱯᱚᱨᱮ ᱜᱩᱱ 2 ᱡᱳᱜᱽ 4᱾ ᱱᱤᱛᱚᱜ ᱯᱮ ᱪᱮᱠᱟᱭᱟ? ᱱᱤᱛᱚᱜ ᱧᱮᱞ ᱯᱮ, 16 ᱯᱮ ᱮᱢ ᱠᱮᱫᱟ, 16᱾ 16 ᱮᱢ ᱠᱟᱛᱮ ᱱᱤᱛᱚᱜ ᱧᱮᱞ ᱯᱮ, ᱱᱚᱰᱮ ᱛᱷᱟᱨᱰ ᱵᱨᱮᱠᱮᱴ, ᱛᱚ ᱵᱨᱮᱠᱮᱴ ᱵᱷᱤᱛᱨᱤ ᱨᱮ ᱞᱟᱦᱟ ᱠᱟᱹᱢᱤ ᱦᱩᱭᱩᱜᱼᱟ᱾ ᱛᱚ 16 2 ᱯᱮ ᱮᱢᱟ᱾ ᱱᱤᱛᱚᱜ ᱧᱮᱞ ᱯᱮ, ᱱᱚᱰᱮ ᱪᱮᱫ ᱦᱩᱭᱩᱜ ᱠᱟᱱᱟ? 4 ᱛᱤᱱᱮ, ᱱᱚᱰᱮ ᱵᱷᱟᱜᱽ ᱠᱟᱱᱟ, 4 ᱛᱤᱱᱮ 12, 3 ᱦᱩᱭᱱᱟ, ᱜᱩᱱ 2 ᱡᱳᱜᱽ 4᱾ ᱱᱤᱛᱚᱜ ᱧᱮᱞ ᱯᱮ, ᱪᱮᱫ ᱞᱮᱠᱟᱭᱟᱯᱮ? ᱱᱤᱭᱟᱹ 2 ᱟᱴᱮ 16, 8 ᱜᱩᱱ 3 ᱜᱩᱱ 2 ᱡᱳᱜᱽ 4᱾ ᱱᱤᱛᱚᱜ ᱧᱮᱞ ᱯᱮ, ᱱᱚᱰᱮ ᱪᱮᱫ ᱞᱮᱠᱟ ᱦᱩᱭᱩᱜ ᱠᱟᱱᱟ? ᱱᱤᱭᱟᱹ 2 ᱟᱴᱮ 16, 3, ᱱᱤᱭᱟᱹ ᱦᱚᱸ ᱜᱩᱱ ᱠᱟᱱᱟ 2᱾ ᱱᱤᱛᱚᱜ ᱧᱮᱞ ᱯᱮ ᱪᱮᱫ ᱦᱩᱭᱩᱜᱼᱟ? 3 ᱟᱴᱮ 24, 24 ᱫᱩᱜᱩᱱᱮ 48, 48 ᱚᱞ ᱠᱮᱫᱟ ᱟᱨ 4, ᱛᱟᱦᱚᱞᱮ ᱛᱤᱱᱟᱹᱜ ᱦᱩᱭᱱᱟ? 52᱾ ᱱᱤᱭᱟᱹ ᱜᱮ ᱮᱱᱥᱟᱨ᱾ ᱤ ᱱᱚᱢᱵᱚᱨ ᱚᱝᱠᱚ ᱯᱮ ᱧᱮᱞᱟ᱾ ᱱᱤᱛᱚᱜ ᱧᱮᱞ ᱯᱮ, ᱤ ᱱᱚᱢᱵᱚᱨ ᱚᱝᱠᱚ ᱪᱮᱫ ᱞᱮᱠᱟ ᱦᱩᱭᱩᱜᱼᱟ? First bracket, second bracket, third bracket, vernicular. ᱯᱨᱚᱛᱷᱚᱢ ᱫᱚ ᱵᱷᱟᱨᱱᱤᱠᱩᱞᱟᱨ, ᱛᱟᱨᱯᱚᱨᱮ ᱯᱷᱟᱥᱴ ᱵᱨᱮᱠᱮᱴ, ᱛᱟᱨᱯᱚᱨᱮ ᱥᱮᱠᱮᱱᱰ ᱵᱨᱮᱠᱮᱴ, ᱚᱱᱠᱟ ᱩᱴᱷᱟᱹᱣ ᱦᱩᱭᱩᱜᱼᱟ᱾ ᱛᱚ ᱛᱷᱟᱨᱰ ᱵᱨᱮᱠᱮᱴ ᱫᱚᱧ ᱫᱚᱦᱚ ᱠᱟᱜᱼᱟ 16 ᱮᱱ ᱵᱷᱟᱜᱽ 42 ᱵᱤᱭᱳᱜᱽ 38 ᱟᱨ ᱱᱤᱭᱟᱹ ᱡᱳᱜᱽ ᱞᱮᱠᱷᱟᱱ ᱛᱤᱱᱟᱹᱜ ᱦᱩᱭᱩᱜ ᱠᱟᱱᱟ? 40᱾ ᱛᱟᱨᱯᱚᱨᱮ ᱪᱮᱫ ᱦᱩᱭᱩᱜᱼᱟ? ᱥᱮᱠᱮᱱᱰ ᱵᱨᱮᱠᱮᱴ, ᱛᱷᱟᱨᱰ ᱵᱨᱮᱠᱮᱴ, ᱛᱟᱨᱯᱚᱨᱮ 12 ᱵᱷᱟᱜᱽ, ᱱᱤᱛᱚᱜ ᱧᱮᱞ ᱯᱮ, ᱱᱚᱰᱮ 12 ᱵᱷᱟᱜᱽ ᱢᱮᱱᱟᱜᱼᱟ, ᱱᱤᱭᱟᱹ